ᱞᱮᱴᱤ ᱠᱚ ᱢᱟ ᱫᱤᱱ ᱞᱟᱝ ᱡᱚᱢᱮᱜᱼᱟ, ᱟᱨ ᱟᱯᱮ ᱚᱲᱟᱜ ᱛᱤᱥᱮᱢ ᱤᱫᱤᱭᱤᱧᱟ, ᱛᱤᱥᱮᱢ ᱡᱚᱢ ᱦᱚᱪᱚᱧᱟ? ᱮᱭᱟ, ᱤᱫᱤ ᱢᱮᱜᱮ ᱫᱚ ᱪᱮᱫ ᱩᱱᱟᱹᱜ ᱦᱚᱨᱚᱵᱚᱨᱚ? ᱫᱤᱱᱮᱢ ᱮᱲᱮ ᱠᱤᱫᱤᱧᱟ, ᱵᱟᱱ ᱜᱟᱰᱟ ᱫᱟᱜ ᱞᱮᱠᱟᱢ ᱮᱥᱮᱫ ᱫᱚᱦᱚ ᱞᱤᱫᱤᱧᱟ, ᱡᱟᱣᱟ ᱢᱟᱛᱠᱚᱢ ᱞᱮᱠᱟᱢ ᱦᱚᱨᱚ ᱞᱤᱫᱤᱧᱟ᱾ ᱭᱟ, ᱤᱫᱤ ᱢᱮᱜᱮᱭᱟᱹᱧ ᱱᱟᱦᱟᱜ, ᱤᱫᱤ ᱢᱤᱭᱟᱹᱧ, ᱤᱫᱤ ᱢᱤᱭᱟᱹᱧ᱾ ᱫᱤᱱᱮᱢ ᱮᱲᱮ ᱠᱤᱫᱤᱧᱟ, ᱟᱢ ᱨᱮ ᱯᱟᱹᱛᱭᱟᱹᱣ ᱵᱟᱹᱱᱩᱜᱼᱟ, ᱤᱧ ᱫᱚ ᱟᱯᱮᱭᱟᱜ ᱠᱷᱟᱱᱴᱟ ᱫᱟᱨᱮ ᱨᱮᱜᱮᱧ ᱯᱟᱹᱥᱤ ᱜᱩᱡᱩᱜᱼᱟ᱾ ᱜᱩᱡᱩᱜ ᱢᱮ, ᱜᱩᱡᱩᱜ ᱢᱮ᱾ ᱯᱮᱭᱟ ᱯᱩᱱᱭᱟᱹ ᱫᱟᱨᱮ ᱢᱮᱱᱟᱜ ᱛᱟᱞᱮᱭᱟ, ᱠᱷᱟᱱᱴᱟ ᱫᱟᱨᱮ᱾ ᱚᱠᱟ ᱫᱟᱨᱮᱢ ᱯᱟᱹᱥᱤ ᱜᱩᱡᱩᱜ ᱠᱟᱱᱟ, ᱢᱤᱫᱴᱟᱝ ᱫᱚ ᱴᱷᱤᱠᱟᱹᱫᱟᱨ ᱮᱢ ᱠᱟᱫᱟ, ᱵᱟᱠᱷᱟᱱ ᱴᱷᱤᱠᱟᱹᱫᱟᱨ ᱠᱚ ᱥᱟᱵᱮᱭᱟ᱾ ᱜᱩᱡᱩᱜ ᱢᱮ, ᱜᱩᱡᱩᱜ ᱢᱮ, ᱤᱧ ᱫᱚ ᱪᱟᱞᱟᱜ ᱠᱟᱱᱟ᱾ ᱟᱯᱮ ᱤᱧ ᱫᱚ ᱛᱟᱺᱜᱤᱧ ᱜᱩᱡᱩᱜ ᱢᱮ, ᱤᱧ ᱫᱚ ᱯᱟᱸᱡᱟ ᱵᱟᱲᱟᱧᱟ᱾ ᱱᱤᱛ ᱢᱟᱢ ᱵᱟᱹᱜᱤᱭᱟᱫᱤᱧᱟ, ᱟᱢᱟᱜ ᱫᱩᱞᱟᱹᱲ ᱠᱷᱚᱱᱮᱢ ᱪᱩᱰᱟᱹᱨ ᱠᱤᱫᱤᱧᱟ᱾ ᱱᱤᱛᱚᱜ ᱪᱮᱫ ᱤᱧ ᱪᱤᱠᱟᱹᱭᱟ? ᱩᱱᱤ ᱢᱟ ᱵᱟᱭ ᱤᱫᱤ ᱞᱤᱫᱤᱧ ᱜᱮᱭᱟ᱾ ᱩᱱᱤ ᱜᱩᱨᱩ ᱵᱟᱵᱟ ᱴᱷᱮᱱ ᱜᱤᱧ ᱪᱟᱞᱟᱜᱼᱟ, ᱵᱚᱸᱜᱟ ᱵᱩᱨᱩ ᱦᱚᱪᱚᱭᱟᱹᱧ, ᱩᱱᱤ ᱠᱚᱲᱟ ᱫᱚ ᱡᱮᱢᱚᱱ ᱤᱧ ᱴᱷᱮᱱ ᱜᱮ ᱟᱹᱪᱩᱨ ᱦᱤᱡᱩᱜ ᱢᱟ᱾ ᱚᱠᱟ ᱞᱮᱠᱟᱱ ᱦᱚᱲ ᱠᱟᱱᱟᱭ? ᱛᱟᱹᱠᱤᱡ ᱠᱤᱫᱤᱧᱟ᱾ ᱚᱠᱟ ᱞᱮᱠᱟᱱ ᱦᱚᱲ ᱠᱟᱱᱟᱭ? ᱜᱚᱴᱟ ᱫᱩᱱᱤᱭᱟᱹ ᱨᱮᱱ ᱦᱚᱲ ᱠᱚ ᱤᱧ ᱠᱚ ᱜᱚᱰᱟᱹᱧ ᱠᱟᱱᱟ, ᱱᱩᱭ ᱪᱤᱠᱟᱹᱛᱮ ᱵᱟᱭ ᱜᱚᱰ ᱟᱹᱫᱤᱧᱟ? ᱦᱟᱯᱮ ᱱᱩᱭ ᱫᱚ ᱠᱟᱹᱡ ᱤᱧ ᱛᱟᱦᱲᱟᱣ ᱧᱚᱜ ᱠᱟᱱᱟ᱾ ᱦᱮᱸ, ᱛᱟᱹᱠᱤᱡ ᱠᱤᱫᱤᱧᱟ᱾ ᱭᱟ, ᱜᱚᱴᱟ ᱫᱩᱱᱤᱭᱟᱹ ᱨᱮᱱ ᱦᱚᱲ ᱠᱚ ᱜᱚᱰᱟᱹᱧ ᱠᱟᱱᱟ, ᱟᱨ ᱱᱩᱭ ᱢᱟ ᱵᱟᱭ ᱜᱚᱰ ᱟᱹᱫᱤᱧᱟ᱾ ᱚᱠᱟ ᱞᱮᱠᱟᱱ ᱦᱚᱲ ᱠᱟᱱᱟᱭ? ᱦᱟᱯᱮ ᱮᱸᱜᱟᱛᱮ ᱠᱟᱹᱴᱤᱡ ᱱᱩᱭ ᱫᱚᱧ ᱮᱸᱜᱟᱛᱤᱧ ᱫᱟᱵᱚᱲ ᱧᱚᱜ ᱞᱮᱜᱮ, ᱵᱟᱝᱠᱷᱟᱱ ᱵᱟᱭ ᱜᱟᱱᱚᱜᱼᱟ᱾ ᱮᱭᱟ, ᱵᱟᱢ ᱧᱮᱧᱮᱞ ᱠᱟᱱᱟ? ᱜᱩᱰᱩ ᱦᱚᱯᱚᱱ ᱞᱮᱠᱟ ᱢᱮᱫ ᱛᱟᱢ ᱫᱚ ᱡᱟᱹᱯᱤᱫ ᱜᱮᱛᱟᱢᱟ ᱥᱮ ᱪᱮᱫ? ᱦᱮᱸᱭᱟ, ᱟᱢ ᱦᱚᱸ ᱵᱟᱢ ᱧᱮᱧᱮᱞ ᱠᱟᱱᱟ? ᱠᱚᱠᱚᱨ ᱞᱮᱠᱟ ᱢᱮᱫ ᱛᱟᱢ ᱞᱩᱸᱰᱩ ᱞᱩᱸᱰᱩ, ᱮᱱᱦᱚᱸ ᱵᱟᱢ ᱧᱮᱧᱮᱞ ᱠᱟᱱᱟ? ᱮᱸᱜᱟᱢ, ᱟᱢ ᱫᱚ ᱚᱠᱚᱭ ᱭᱟ? ᱟᱢ ᱫᱚ ᱚᱠᱚᱭ ᱭᱟ? ᱤᱧ ᱫᱚ ᱴᱟᱲᱟᱜ ᱴᱟᱲᱟᱜ ᱦᱮᱲᱮᱢ ᱡᱚᱡᱚ, ᱤᱧ ᱜᱮ ᱰᱟᱭᱞᱚᱜ ᱢᱮᱱ᱾ ᱰᱟᱭᱞᱚᱜ ᱢᱮᱱ? ᱤᱧ ᱫᱚ ᱞᱚᱴᱚ ᱢᱚᱱᱛᱨᱚ, ᱤᱧ ᱫᱚ ᱦᱚᱭᱞᱚᱝ ᱜᱩᱨᱩ᱾ ᱤᱧᱟᱜ ᱞᱚᱴᱚ ᱢᱚᱱᱛᱨᱚ ᱛᱮ ᱧᱟᱯᱟᱢ ᱠᱚᱧ ᱵᱟᱯᱟᱠ ᱠᱚᱣᱟ ᱟᱨ ᱵᱟᱯᱟᱠ ᱠᱚᱧ ᱧᱟᱯᱟᱢ ᱠᱚᱣᱟ᱾ ᱵᱟᱝ ᱠᱩᱥᱤᱭᱤᱡ ᱦᱚᱧ ᱠᱩᱥᱤ ᱦᱚᱪᱚᱭᱮᱭᱟ ᱟᱨ ᱠᱩᱥᱤᱭᱤᱡ ᱦᱚᱧ ᱵᱟᱹᱧ ᱠᱩᱥᱤ ᱦᱚᱪᱚᱭᱮᱭᱟ᱾ ᱚᱠᱟ ᱞᱮᱠᱟᱢ ᱵᱩᱡᱷᱟᱹᱣᱮᱫᱼᱟ? ᱤᱧᱟᱜ ᱰᱟᱭᱞᱚᱜ ᱟᱸᱡᱚᱢ ᱛᱮ ᱱᱟᱦᱟᱜ ᱠᱩᱲᱤ ᱠᱚᱲᱟ ᱠᱚ ᱨᱟᱹᱥᱠᱟᱹ ᱛᱮᱠᱚ ᱨᱟᱪᱟᱣ ᱩᱛᱟᱹᱨᱟ᱾ ᱟᱨ ᱦᱟᱲᱟᱢ ᱵᱩᱲᱦᱤ ᱠᱚ ᱨᱟᱹᱥᱠᱟᱹ ᱛᱮ ᱫᱷᱩᱲᱤ ᱠᱚ ᱰᱤᱜᱽᱞᱟᱹᱣ ᱩᱛᱟᱹᱨᱟ᱾ ᱱᱟᱦᱟᱜ ᱠᱩᱲᱤ ᱠᱚ ᱡᱷᱟᱴᱟ ᱵᱮᱨᱮᱫ ᱞᱮᱠᱟ ᱪᱮᱴᱮ ᱪᱮᱴᱮ, ᱟᱨ ᱱᱟᱦᱟᱜ ᱞᱚᱞᱮᱭᱟ ᱠᱚᱲᱟ ᱠᱚ ᱪᱮᱨᱪᱟ ᱥᱟᱺᱰᱤ ᱞᱮᱠᱟ ᱯᱷᱮᱴᱮ ᱯᱷᱮᱴᱮ ᱵᱟᱵᱟᱫ ᱛᱮᱠᱚ ᱥᱟᱹᱜᱟᱹᱣ ᱥᱟᱹᱜᱟᱹᱣ ᱩᱛᱟᱹᱨᱚᱜᱼᱟ᱾ ᱥᱟᱹᱜᱟᱹᱣ ᱩᱛᱟᱹᱨᱚᱜᱼᱟ᱾ ᱦᱮᱸ᱾ ᱤᱧᱟᱜ ᱞᱚᱴᱚ ᱢᱚᱱᱛᱨᱚ ᱛᱮ, ᱟᱪᱪᱷᱟ, ᱫᱷᱤᱨᱤ ᱞᱮᱠᱟᱱ ᱠᱮᱴᱮᱡᱟᱜ ᱦᱚᱧ ᱜᱚᱞᱟᱣ ᱜᱚᱫ ᱠᱟᱜᱼᱟ ᱟᱨ ᱫᱟᱜ ᱞᱮᱠᱟᱱᱟᱜ ᱦᱚᱧ ᱰᱷᱮᱸᱵᱟᱜ ᱜᱚᱫ ᱠᱟᱜᱼᱟ᱾ ᱟᱪᱪᱷᱟ᱾ ᱡᱩᱫᱤᱧ ᱢᱚᱱᱮᱭᱟ ᱚᱛ ᱥᱮᱨᱢᱟ ᱢᱤᱫ ᱴᱷᱮᱱᱤᱧ ᱢᱤᱞᱟᱹᱣ ᱜᱚᱫ ᱠᱟᱜᱼᱟ᱾ ᱦᱮᱸ? ᱚᱠᱟ ᱞᱮᱠᱟᱢ ᱵᱩᱡᱷᱟᱹᱣᱮᱜᱼᱟ? ᱟᱪᱪᱷᱟ᱾ ᱟᱢ ᱦᱚᱸ ᱛᱟᱲᱟᱜ ᱛᱟᱲᱟᱜ ᱦᱮᱲᱮᱢ ᱡᱚᱡᱚ ᱰᱟᱭᱞᱚᱜᱽ ᱢᱮᱱ᱾ ᱟᱢ ᱦᱚᱸ ᱞᱚᱴᱚᱡ ᱢᱚᱱᱛᱨᱚ ᱦᱚᱭᱞᱟᱝ ᱜᱩᱨᱩ᱾ ᱟᱞᱟᱝ ᱛᱮᱞᱟᱝ ᱥᱚᱢᱟᱱ ᱦᱚᱲ᱾ ᱜᱮᱭᱟ᱾ ᱜᱩᱨᱩ ᱵᱟᱵᱟ, ᱜᱩᱨᱩ ᱵᱟᱵᱟ, ᱟᱢᱟᱜ ᱡᱟᱸᱜᱟ ᱨᱤᱧ ᱥᱟᱵᱚᱜ ᱠᱟᱱᱟ, ᱟᱹᱰᱤ ᱫᱩᱠ ᱢᱩᱦᱤᱢ ᱨᱤᱧ ᱧᱩᱨ ᱟᱠᱟᱱᱟ᱾ ᱟᱹᱰᱤ ᱫᱩᱠ ᱢᱩᱦᱤᱢ ᱨᱮᱢ ᱧᱩᱨ ᱟᱠᱟᱱᱟ᱾ ᱮ ᱵᱤᱴᱤ, ᱤᱧᱟᱜ ᱡᱟᱸᱜᱟ ᱨᱮᱢᱟᱢ ᱥᱟᱵᱚᱜᱼᱟ, ᱛᱮᱦᱮᱧ ᱫᱚ ᱪᱮᱫ ᱫᱤᱱ ᱠᱟᱱᱟ ᱢᱟᱥᱮ ᱞᱟᱹᱭ ᱢᱮ? ᱛᱮᱦᱮᱧ ᱫᱚ ᱥᱩᱱᱵᱟᱨ ᱠᱟᱱᱟ ᱜᱩᱨᱩ ᱵᱟᱵᱟ᱾ ᱥᱩᱱᱵᱟᱨ ᱠᱟᱱᱟ? ᱥᱩᱱᱵᱟᱨ ᱢᱟ ᱤᱧᱟᱜ ᱡᱟᱸᱜᱟ ᱨᱮ ᱥᱟᱵᱚᱜ ᱢᱟ ᱵᱟᱝ ᱜᱟᱱᱚᱜᱼᱟ᱾ ᱢᱟ ᱛᱚᱵᱮ ᱚᱸᱰᱮ ᱠᱷᱚᱱ ᱜᱮ ᱜᱚᱰ ᱠᱟᱛᱮ ᱞᱟᱹᱭ ᱢᱮ, ᱚᱠᱟ ᱞᱮᱠᱟᱱ ᱫᱩᱠ ᱢᱩᱦᱤᱢ ᱛᱟᱢ? ᱞᱟᱹᱭ ᱥᱚᱫᱚᱨ ᱢᱮ ᱵᱤᱴᱤ, ᱫᱩᱞᱟᱹᱲ ᱫᱩᱠᱷᱤᱱᱤ ᱵᱤᱴᱤ, ᱞᱟᱹᱭ ᱥᱚᱫᱚᱨ ᱢᱮ᱾ ᱢᱤᱫᱴᱟᱝ ᱠᱚᱲᱟ ᱫᱤᱱ ᱜᱮ ᱮᱲᱮ ᱠᱤᱫᱤᱧᱟᱭ, ᱫᱤᱱ ᱜᱮ ᱮᱲᱮ ᱠᱤᱫᱤᱧᱟᱭ᱾ ᱟᱡᱟᱜ ᱫᱩᱞᱟᱹᱲ ᱠᱷᱚᱱᱮ ᱪᱷᱩᱰᱟᱹᱨ ᱠᱤᱫᱤᱧᱟ᱾ ᱪᱷᱩᱰᱟᱹᱨ ᱠᱮᱫ ᱢᱮᱭᱟ? ᱚᱱᱟᱜᱮ ᱜᱩᱨᱩ ᱵᱟᱵᱟ, ᱠᱟᱹᱴᱤᱡ ᱵᱚᱸᱜᱟ ᱵᱩᱨᱩ ᱟᱹᱧ ᱢᱮ᱾ ᱩᱱᱤ ᱠᱚᱲᱟ ᱢᱟ ᱫᱤᱱ ᱜᱮ ᱮᱲᱮ ᱠᱤᱫᱤᱧᱟ, ᱤᱫᱤ ᱜᱮ ᱵᱟᱭ ᱤᱫᱤ ᱞᱤᱫᱤᱧᱟ᱾ ᱚᱱᱟ ᱠᱟᱹᱴᱤᱡ ᱵᱚᱸᱜᱟ ᱵᱩᱨᱩ ᱟᱹᱧ ᱢᱮ, ᱡᱮᱢᱚᱱ ᱩᱱᱤ ᱠᱚᱲᱟ ᱦᱟᱜ ᱢᱚᱱᱮ ᱫᱚ ᱤᱧ ᱴᱷᱮᱱ ᱜᱮ ᱟᱹᱪᱩᱨ ᱦᱤᱡᱩᱜ ᱢᱟ᱾ ᱟᱹᱪᱩᱨ ᱦᱤᱡᱩᱜᱼᱟ ᱫᱩᱞᱟᱹᱲ ᱫᱩᱠᱷᱤᱱᱤ ᱵᱤᱴᱤ, ᱱᱤᱦᱟᱹᱛ ᱟᱹᱪᱩᱨ ᱦᱤᱡᱩᱜᱼᱟ᱾ ᱛᱚᱵᱮᱧ ᱵᱚᱸᱜᱟ ᱵᱩᱨᱩᱣᱟᱢ ᱠᱟᱱᱟ ᱵᱤᱴᱤ, ᱱᱤᱦᱟᱹᱛ ᱤᱧ ᱵᱚᱸᱜᱟ ᱵᱩᱨᱩᱣᱟᱢ ᱠᱟᱱᱟ, ᱩᱱᱤ ᱠᱚᱲᱟ ᱟᱢ ᱴᱷᱮᱱ ᱟᱹᱪᱩᱨ ᱦᱤᱡᱩᱜ ᱜᱮᱭᱟ᱾ ᱟᱨᱤᱧ ᱧᱟᱯᱟᱢ ᱜᱮᱭᱟ ᱟᱢ᱾ ᱦᱤᱛᱞᱟᱹᱭ, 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 ᱵᱷᱩᱨᱛᱟᱹᱝ ᱵᱟᱵᱟ ᱦᱤᱛᱞᱟᱹᱭ᱾ ᱫᱩᱞᱟᱹᱲ ᱞᱟᱹᱜᱤᱫ ᱦᱩᱣᱟᱹ ᱦᱩᱠᱠᱟᱹ ᱠᱟᱛᱮ ᱫᱟᱹᱲ ᱧᱟᱯᱟᱢ ᱟᱠᱚ ᱛᱩᱭᱩ᱾ ᱚᱲᱮᱡ ᱠᱷᱟᱱᱛᱟ ᱛᱮ ᱩᱭᱩ᱾ ᱥᱟᱨᱡᱚᱢ ᱫᱟᱨᱮ ᱨᱮ ᱦᱟᱣ ᱯᱚᱴᱚᱢ᱾ ᱜᱤᱫᱽᱨᱟᱹ ᱠᱚ ᱵᱤᱪᱷᱱᱟᱹ ᱪᱮᱛᱟᱱ ᱨᱮ ᱫᱟᱜ ᱯᱚᱴᱚᱢ᱾ ᱱᱚᱣᱟ ᱫᱷᱤᱨᱤ ᱪᱟᱹᱴᱟᱹᱱᱤ ᱨᱮ ᱜᱷᱟᱥ ᱚᱢᱚᱱ ᱠᱚᱜ ᱢᱟ ᱵᱟᱲᱮ᱾ ᱨᱚᱦᱚᱲ ᱜᱟᱰᱟ ᱵᱤᱱ ᱫᱟᱜ ᱛᱮ ᱵᱟᱱ ᱠᱚᱜ ᱢᱟ ᱵᱟᱲᱮ᱾ ᱱᱩᱭ ᱫᱩᱠᱷᱟᱹᱱᱤ ᱠᱩᱲᱤ ᱫᱩᱞᱟᱹᱲ ᱠᱷᱚᱱᱮ ᱪᱷᱩᱰᱟᱹᱨ ᱟᱠᱟᱱ᱾ ᱪᱷᱩᱰᱟᱹᱨ ᱫᱩᱞᱟᱹᱲ ᱱᱩᱭᱟᱜ ᱧᱟᱯᱟᱢ ᱨᱩᱣᱟᱹᱲ ᱠᱚᱜ ᱢᱟ ᱵᱟᱲᱮ᱾ ᱩᱱᱤ ᱠᱚᱲᱟ ᱦᱟᱜ ᱢᱚᱱᱮ ᱫᱚ ᱱᱩᱭ ᱠᱩᱲᱤ ᱴᱷᱮᱱ ᱜᱮ ᱟᱹᱪᱩᱨ ᱨᱩᱣᱟᱹᱲ ᱦᱮᱡ ᱠᱚᱜ ᱢᱟ ᱵᱟᱲᱮ᱾ ᱢᱟ ᱛᱚᱵᱮ ᱠᱷᱟᱱ ᱵᱷᱩᱨᱛᱟᱹᱢ ᱵᱟᱵᱟ ᱜᱚᱸᱥᱟᱭ, ᱱᱩᱭ ᱠᱩᱲᱤᱭᱟᱜ ᱟᱸᱥ ᱫᱚ ᱯᱩᱨᱟᱹᱣ ᱠᱚᱜ ᱢᱟ ᱵᱟᱲᱮ᱾ ᱱᱤᱦᱟᱹᱛ ᱥᱟᱨ ᱥᱟᱹᱜᱩᱱ ᱠᱚᱜ ᱢᱟ ᱤᱧᱟᱹᱜ ᱥᱟᱦᱮᱫ ᱛᱮ, ᱟᱢᱟᱜ ᱠᱟᱦᱮᱫ ᱛᱮ ᱱᱤᱦᱟᱹᱛ ᱥᱟᱨ ᱥᱟᱹᱜᱩᱱ ᱠᱚᱜ ᱢᱟ ᱜᱚᱸᱥᱟᱭ᱾ ᱢᱟ ᱛᱚᱵᱮ ᱠᱷᱟᱱ ᱵᱷᱩᱨᱛᱟᱹᱝ ᱵᱟᱵᱟ, ᱥᱚᱛ ᱢᱮᱱᱟᱜ ᱠᱷᱟᱱ ᱫᱚ ᱥᱮᱨᱢᱟ ᱞᱟᱯᱷᱟᱝ ᱠᱷᱚᱱᱟᱜ ᱵᱟᱦᱟ ᱜᱚᱫ ᱠᱟᱛᱮ ᱧᱩᱨ ᱠᱟᱜ ᱢᱟ ᱜᱚᱸᱥᱟᱭ᱾ ᱪᱷᱩᱰᱟᱹᱨ ᱫᱩᱞᱟᱹᱲ ᱧᱟᱯᱟᱢ ᱨᱩᱣᱟᱹᱲ ᱠᱚᱜ ᱢᱟ᱾ ᱱᱤᱦᱟᱹᱛ ᱧᱟᱯᱟᱢ᱾ ᱫᱩᱞᱟᱹᱲ ᱫᱩᱠᱷᱤᱱᱤ ᱵᱤᱴᱤ, ᱟᱢᱟᱜ ᱟᱸᱥ ᱫᱚ ᱥᱟᱶᱟᱭ ᱠᱚᱜᱼᱟ, ᱟᱢ ᱫᱚᱢ ᱡᱟᱶᱟᱭ ᱠᱚᱜᱼᱟ᱾ ᱦᱟᱱᱟ ᱫᱟᱲᱯᱟᱝ ᱰᱟᱹᱦᱤ ᱨᱮᱱᱟᱜ ᱵᱩᱱᱩᱢ ᱨᱮ ᱥᱮᱱ ᱠᱟᱛᱮ ᱥᱤᱸᱜᱟᱹᱲ 6 ᱵᱟᱡᱟᱜ ᱚᱠᱛᱚ ᱟᱢ ᱫᱚ ᱚᱸᱰᱮᱢ ᱜᱚᱰ ᱡᱚᱦᱟᱨᱟ᱾ ᱚᱸᱰᱮ ᱜᱮ ᱩᱱᱤ ᱠᱚᱲᱟ ᱫᱚᱢ ᱧᱟᱢᱮᱭᱟ ᱵᱤᱴᱤ, ᱚᱸᱰᱮ ᱜᱮᱢ ᱧᱟᱢᱮᱭᱟ᱾ ᱴᱷᱤᱠ ᱜᱮᱭᱟ ᱜᱩᱨᱩ ᱵᱟᱵᱟ, ᱚᱸᱰᱮ ᱜᱮ ᱪᱟᱞᱟᱣ ᱠᱟᱛᱮᱧ ᱜᱚᱰ ᱡᱚᱦᱟᱨᱚᱜᱼᱟ᱾ ᱛᱷᱩᱢᱟ, ᱛᱷᱩᱢᱟ᱾ ᱜᱚᱢᱠᱮ, ᱜᱚᱢᱠᱮ, ᱰᱟᱭᱞᱚᱜ ᱢᱮᱱ ᱜᱚᱢᱠᱮ, ᱦᱟᱯᱮ ᱥᱮ ᱠᱟᱹᱴᱤᱡ ᱛᱤᱸᱜᱩᱱ ᱵᱤᱱ ᱥᱮ, ᱛᱤᱸᱜᱩᱱ ᱢᱮᱥᱮ ᱜᱚᱢᱠᱮ᱾ ᱪᱮᱫ ᱚᱱᱠᱟᱱ ᱵᱚᱛᱚᱨ ᱠᱟᱛᱷᱟ? ᱵᱚᱛᱚᱨ ᱠᱟᱛᱷᱟ ᱫᱚ ᱵᱟᱝ ᱠᱟᱱᱟ, ᱞᱚᱴᱚᱨ ᱯᱚᱴᱚᱨ ᱠᱟᱛᱷᱟ ᱠᱟᱱᱟ, ᱞᱚᱴᱚᱨ ᱯᱚᱴᱚᱨ ᱠᱟᱛᱷᱟ ᱠᱟᱱᱟ᱾ ᱟᱨᱮ, ᱞᱟᱹᱭᱟᱢ ᱛᱚᱵᱮ ᱛᱚ᱾ ᱡᱟᱞᱟ, ᱟᱹᱰᱤ ᱡᱟᱞᱟ, ᱡᱟᱞᱟ ᱪᱮᱛᱟᱱ ᱡᱟᱞᱟ, ᱟᱹᱰᱤ ᱵᱷᱟᱹᱨᱤ ᱡᱟᱞᱟ᱾ ᱟᱨᱮ ᱡᱟᱞᱟ? ᱟᱨᱮ ᱚᱠᱟ ᱞᱮᱠᱟᱱ ᱡᱟᱞᱟ? ᱟᱨᱮ ᱞᱟᱹᱭᱟᱢ ᱛᱚᱵᱮ ᱛᱚ᱾ ᱢᱤᱫᱴᱟᱝ ᱠᱩᱲᱤ ᱥᱮ ᱡᱷᱟᱢᱯᱟᱧ ᱠᱟᱱᱟ ᱟᱨ ᱨᱟᱢᱯᱷᱟᱧ ᱠᱟᱱᱟ᱾ ᱦᱚᱸ᱾ ᱟᱨ ᱡᱟᱦᱟᱸ ᱨᱮᱜᱮ ᱧᱟᱢᱤᱧ ᱠᱟᱱᱟ, ᱚᱸᱰᱮ ᱜᱮ ᱯᱟᱸᱡᱟᱧ ᱠᱟᱱᱟ᱾ ᱟᱪᱪᱷᱟ᱾ ᱦᱮᱸ, ᱟᱢ ᱫᱚ ᱰᱟᱭᱞᱚᱜ ᱢᱮᱱ ᱠᱟᱱᱟᱢ, ᱡᱟᱦᱟᱱᱟᱜ ᱩᱯᱟᱹᱭ ᱢᱮᱥᱮ᱾ ᱰᱟᱭᱞᱚᱜ ᱟᱸᱡᱚᱢ ᱛᱮ ᱱᱮᱛᱟᱨ ᱢᱟᱠᱚ ᱦᱮᱰᱮᱨ ᱪᱟᱵᱟ ᱟᱠᱟᱱᱟ᱾ ᱤᱧᱤᱡ ᱢᱤᱫᱴᱟᱝ ᱡᱚᱴᱟᱣ ᱢᱮᱱᱟᱭᱟ, ᱞᱚᱴᱚᱜ ᱢᱚᱱᱛᱨᱚ ᱦᱚᱭᱞᱟᱝ ᱜᱩᱨᱩ᱾ ᱩᱱᱤ ᱫᱚ ᱚᱠᱟ ᱨᱤᱱᱤᱡ ᱠᱟᱱᱟᱭ? ᱩᱱᱤ ᱫᱚ ᱠᱟᱱᱟᱭ ᱴᱩᱭᱞᱟᱹ ᱰᱩᱝᱨᱤ ᱫᱷᱤᱨᱤ ᱪᱟᱹᱴᱟᱹᱱᱤ ᱨᱤᱱᱤᱡ ᱠᱟᱱᱟᱭ᱾ ᱩᱱᱤ ᱴᱷᱮᱱ ᱥᱮᱱ ᱠᱟᱛᱮ ᱜᱮ ᱟᱢᱟᱜ ᱩᱯᱟᱹᱭ ᱫᱚᱢ ᱧᱟᱢᱟ᱾ ᱴᱷᱤᱠ ᱜᱮᱭᱟ, ᱰᱟᱭᱞᱚᱜ ᱢᱮ ᱜᱚᱢᱠᱮ, ᱤᱧ ᱫᱚ ᱚᱸᱰᱮ ᱜᱤᱧ ᱪᱟᱞᱟᱜ ᱠᱟᱱᱟ᱾ ᱴᱷᱤᱠ ᱜᱮᱭᱟ᱾ ᱱᱚᱣᱟ ᱜᱮ ᱴᱩᱭᱞᱟᱹ ᱰᱩᱝᱨᱤ ᱫᱷᱤᱨᱤ ᱪᱟᱹᱴᱟᱹᱱᱤ ᱫᱚ᱾ ᱱᱚᱰᱮ ᱜᱮ ᱯᱟᱞᱮ ᱜᱩᱨᱩ ᱵᱟᱵᱟ ᱛᱟᱦᱮᱱᱟ᱾ ᱱᱩᱭ ᱛᱚ ᱢᱮᱱᱟᱭ ᱜᱮᱭᱟ ᱜᱩᱨᱩ ᱵᱟᱵᱟ᱾ ᱜᱩᱨᱩ ᱵᱟᱵᱟ, ᱡᱚᱦᱟᱨ, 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 ᱡᱚᱦᱟᱨ᱾ ᱡᱚᱦᱟᱨ, ᱡᱚᱦᱟᱨ, ᱛᱷᱩᱢᱟᱹᱱ, ᱛᱷᱩᱢᱟᱹᱱ᱾ ᱵᱟᱹᱵᱩ ᱠᱚᱲᱟ, ᱚᱠᱟ ᱠᱷᱚᱱ ᱟᱹᱰᱤ ᱟᱪᱠᱟ ᱜᱮᱢ ᱥᱮᱴᱮᱨ ᱦᱮᱡ ᱮᱱᱟ, ᱦᱮᱸ? ᱜᱩᱨᱩ ᱵᱟᱵᱟ, ᱢᱤᱫᱴᱟᱝ ᱠᱩᱲᱤ ᱥᱮ ᱡᱷᱟᱢᱯᱟᱧ ᱠᱟᱱᱟᱭ ᱟᱨ ᱨᱟᱢᱯᱷᱟᱧ ᱠᱟᱱᱟᱭ᱾ ᱡᱟᱦᱟᱸ ᱨᱮᱜᱮ ᱧᱟᱢᱤᱧ ᱠᱟᱱᱟᱭ, ᱚᱸᱰᱮ ᱜᱮ ᱯᱟᱸᱡᱟᱧ ᱠᱟᱱᱟᱭ᱾ ᱟᱨ ᱰᱟᱭᱞᱚᱜ ᱢᱮᱱ ᱜᱚᱢᱠᱮ ᱞᱟᱹᱭ ᱠᱟᱜᱼᱟᱭ ᱡᱮ ᱜᱩᱨᱩ ᱵᱟᱵᱟ ᱴᱷᱮᱡ ᱜᱮ ᱩᱯᱟᱹᱭ ᱫᱚ ᱢᱮᱱᱟᱜᱼᱟ᱾ ᱭᱟ, ᱠᱩᱲᱤ ᱦᱚᱸᱭ ᱦᱮᱡ ᱮᱱᱟ, ᱟᱨ ᱠᱚᱲᱟ ᱦᱚᱸᱭ ᱦᱮᱡ ᱮᱱᱟ᱾ ᱵᱷᱟᱨᱤ ᱡᱟᱞᱟ ᱛᱚ᱾ ᱠᱩᱲᱤ ᱢᱟ ᱟᱹᱰᱤ ᱫᱩᱠ ᱜᱮ ᱠᱟᱛᱷᱟ ᱢᱟᱭ ᱞᱟᱹᱭ ᱠᱮᱫ ᱫᱚ, ᱟᱨ ᱱᱩᱭ ᱠᱚᱲᱟ ᱦᱚᱸ ᱯᱩᱪᱩᱡᱚᱜ ᱥᱟᱱᱟᱭᱮ ᱠᱟᱱᱟ᱾ ᱱᱩᱭ ᱠᱚᱲᱟ ᱫᱚ ᱩᱱᱤ ᱠᱩᱲᱤ ᱴᱷᱮᱱ ᱜᱤᱧ ᱡᱟᱢᱯᱟ ᱨᱟᱢᱯᱟ ᱦᱚᱪᱚ ᱠᱟᱭᱟ, ᱮᱸᱜᱟᱛᱮ ᱱᱩᱭ ᱠᱚᱲᱟ ᱫᱚᱧ ᱮᱲᱮ ᱜᱚᱫ ᱠᱟᱭᱟ᱾ ᱱᱚᱣᱟ ᱠᱟᱹᱢᱤ ᱦᱚᱸ ᱵᱟᱹᱲᱤᱡ ᱫᱚ ᱵᱟᱭ ᱦᱩᱭᱩᱜ ᱛᱤᱧᱟ᱾ ᱧᱟᱯᱟᱢ ᱫᱚ ᱵᱟᱲᱟ ᱠᱟᱹᱠᱤᱱᱟ᱾ ᱱᱩᱭ ᱠᱚᱲᱟ ᱫᱚ ᱵᱟᱭ ᱴᱷᱤᱠᱟᱹ ᱡᱚᱝᱟ, ᱡᱟᱢᱯᱟ ᱨᱟᱢᱯᱟ ᱦᱚᱪᱚ ᱠᱟᱹᱭᱟᱹᱧ᱾ ᱵᱟᱭ ᱵᱟᱹᱲᱤᱡᱚᱜ ᱛᱤᱧᱟ, ᱱᱟᱯᱟᱭ ᱠᱟᱹᱢᱤ ᱜᱮ ᱦᱩᱭᱩᱜ ᱛᱤᱧᱟ᱾ ᱟᱪᱪᱷᱟ ᱵᱟᱹᱵᱩ ᱠᱚᱲᱟ, ᱡᱷᱟᱢᱯᱟ ᱨᱟᱢᱯᱷᱟ ᱠᱷᱚᱡ ᱫᱚᱧ ᱯᱩᱪᱩᱡ ᱠᱟᱢᱟ᱾ ᱦᱳᱭ᱾ ᱫᱷᱤᱱᱟᱹᱝ ᱥᱤᱸᱜᱟᱹᱲ ᱚᱠᱛᱚ 5ᱴᱟ 59 ᱢᱤᱱᱤᱴ ᱨᱮ ᱫᱟᱲᱯᱟᱝ ᱰᱟᱹᱦᱤ ᱵᱩᱱᱩᱢ ᱨᱮ ᱥᱮᱱ ᱠᱟᱛᱮ ᱱᱮᱦᱚᱨ ᱡᱚᱦᱟᱨ, ᱮᱱᱠᱷᱟᱱ ᱜᱮ ᱯᱩᱪᱩᱡᱚᱜ ᱨᱮᱱᱟᱜ ᱦᱚᱨ ᱫᱤᱥᱟᱹ ᱫᱚᱢ ᱧᱟᱢᱟ᱾ ᱩᱱᱤ ᱠᱩᱲᱤ ᱫᱚ ᱵᱟᱭ ᱡᱷᱟᱢᱯᱟ ᱨᱟᱢᱯᱷᱟ ᱢᱮᱭᱟ, ᱦᱳᱭ ᱥᱮ? ᱴᱷᱤᱠ, ᱴᱷᱤᱠ᱾ ᱫᱟᱲᱯᱟᱝ ᱰᱟᱹᱦᱤ ᱵᱩᱱᱩᱢ ᱛᱮᱢ ᱥᱮᱱᱚᱜᱼᱟ, ᱦᱮᱸ? ᱦᱚᱸ, ᱦᱚᱸ᱾ ᱦᱳᱭ᱾ ᱱᱤᱦᱟᱹᱛ ᱮᱢ ᱥᱮᱱᱚᱜᱼᱟ᱾ ᱚᱠᱚᱭ ᱧᱟᱯᱟᱢ ᱠᱮᱫ ᱞᱟᱝ ᱱᱚᱰᱮ ᱫᱚ? ᱞᱟᱴᱟ ᱢᱟᱱᱛᱨᱟ ᱢᱟᱭᱞᱟᱝᱜᱽᱨᱚ, ᱢᱟᱭᱞᱟᱝᱜᱽᱨᱚ, ᱢᱟᱭᱞᱟᱝᱜᱽᱨᱚ᱾ ᱪᱷᱩᱰᱟᱹᱨ ᱫᱩᱞᱟᱹᱲ ᱧᱟᱯᱟᱢ ᱨᱩᱣᱟᱹᱲ᱾